ᱮ ᱫᱟ, ᱪᱟᱹᱢᱴᱤ ᱡᱤ ᱥᱴᱮᱴᱟᱥ ᱫᱚᱦᱚ ᱧᱮᱞ ᱠᱟᱫᱟᱢ? ᱯᱷᱮᱥᱵᱩᱠ ᱟᱨ ᱤᱱᱥᱴᱟᱜᱨᱟᱢ ᱨᱮ? ᱦᱟᱹᱴ ᱥᱟᱞᱟ, ᱤᱧ ᱪᱟᱹᱢᱴᱤ ᱯᱷᱟᱹᱢᱴᱤ ᱥᱴᱮᱴᱟᱥ ᱵᱟᱹᱧ ᱧᱮᱞ ᱜᱮᱭᱟ ᱯᱷᱮᱥᱵᱩᱠ ᱤᱱᱥᱴᱟᱜᱨᱟᱢ ᱠᱚᱨᱮ ᱫᱚ᱾ ᱦᱳᱣᱟᱴᱥᱮᱯ ᱠᱷᱚᱱᱤᱧ ᱧᱮᱞ ᱜᱮᱭᱟ᱾ ᱪᱮᱫ ᱫᱚᱦᱚ ᱠᱟᱫᱟ? ᱵᱟᱯᱞᱟ ᱴᱷᱤᱠ ᱥᱟᱰᱮ ᱠᱟᱱ ᱛᱟᱭᱟ ᱱᱩᱭ ᱠᱚᱲᱟ ᱥᱟᱶ᱾ ᱩᱠᱩᱨ ᱫᱮᱠᱷᱤ᱾ ᱮ, ᱱᱩᱭ ᱫᱚ ᱵᱞᱮᱠ ᱵᱚᱭ ᱫᱚᱭᱟ᱾ ᱤᱧᱟᱹᱜ ᱯᱷᱮᱥᱵᱩᱠ ᱨᱮ ᱯᱷᱨᱮᱱᱰ ᱞᱤᱥᱴ ᱨᱮ ᱢᱮᱱᱟᱭᱟ᱾ ᱦᱟᱯᱮ, ᱤᱧ ᱦᱚᱸ ᱢᱤᱫᱴᱟᱝ ᱥᱴᱮᱴᱟᱥ ᱤᱧ ᱞᱟᱜᱟᱣ ᱞᱮᱜᱮ, ᱤᱧ ᱟᱨ ᱪᱟᱹᱢᱴᱤᱭᱟᱜ᱾ ᱢᱤᱥ ᱭᱩ ᱜᱳ ᱥᱳᱱᱟ᱾ ᱟᱨ ᱠᱚᱲᱟᱧ ᱴᱮᱜᱽ ᱞᱮᱜᱮ, ᱪᱤᱠᱟᱹᱛᱮ ᱵᱟᱯᱞᱟ ᱵᱟᱝ ᱵᱷᱟᱸᱜᱚᱲᱚᱜ ᱠᱟᱱᱟ ᱧᱮᱞ ᱫᱟ᱾ ᱡᱟᱶᱟᱭ ᱫᱚ ᱚᱠᱟᱨᱮ ᱵᱟᱹᱧ ᱡᱟᱶᱟᱭ ᱦᱚᱪᱚᱭᱟ᱾ ᱮ ᱫᱟ, ᱟᱵᱩᱭᱤᱡ ᱵᱟᱹᱞᱠᱚ ᱮ ᱵᱨᱮᱠᱟᱯ ᱥᱟᱰᱮ ᱠᱟᱱ ᱛᱟᱭᱟ᱾ ᱛᱤ ᱜᱮᱫ ᱠᱟᱛᱮ ᱯᱷᱮᱥᱵᱩᱠ ᱨᱮ ᱥᱴᱮᱴᱟᱥ ᱞᱟᱜᱟᱣ ᱠᱟᱫᱟᱭ᱾ ᱪᱮᱫ ᱞᱮᱠᱟᱱᱤᱡ ᱯᱚᱴᱟᱣ ᱞᱮᱫᱮᱭᱟ? ᱱᱩᱭᱴᱟᱜ ᱯᱚᱴᱟᱣ ᱞᱮᱫᱮᱭᱟ᱾ ᱥᱮ ᱠᱩᱲᱤ ᱛᱟᱦᱮᱸ ᱠᱟᱱ ᱛᱟᱭᱟ, ᱪᱤᱠᱟᱹᱛᱮ ᱯᱚᱴᱟᱣ ᱞᱮᱫᱮᱭᱟᱭ? ᱮ ᱫᱟ, ᱱᱩᱭ ᱟᱵᱩᱭᱤᱡ ᱨᱚᱵᱤ ᱫᱟ, ᱩᱱᱤ ᱥᱳᱱᱟᱢᱩᱱᱤ ᱯᱚᱴᱟᱣ ᱠᱟᱫᱮᱭᱟᱭ ᱛᱚ? ᱥᱳᱱᱟᱢᱩᱱᱤ ᱛᱮᱦᱮᱧ ᱢᱤᱫᱴᱟᱝ ᱤᱱᱥᱴᱟᱜᱨᱟᱢ ᱨᱮ ᱥᱴᱮᱴᱟᱥ ᱞᱟᱜᱟᱣ ᱠᱟᱫᱟᱭ, ᱟᱡ ᱟᱨ ᱨᱚᱵᱤ ᱫᱟᱜ ᱪᱷᱚᱵᱤ, ᱟᱨ ᱠᱮᱯᱥᱚᱱ ᱨᱮ ᱚᱞ ᱠᱟᱫᱟᱭ, "ᱢᱟᱭ ᱵᱨᱟᱫᱟᱨ᱾" ᱩᱠᱩᱨ, ᱫᱮᱠᱷᱤ, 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 ᱫᱮᱠᱷᱤ᱾ ᱟᱨ ᱧᱮᱞ ᱢᱮ᱾ ᱦᱟᱯᱮ ᱨᱚᱵᱤ ᱫᱟᱧ ᱢᱮᱛᱟᱭ ᱜᱮ, ᱪᱮᱫ ᱤᱧ ᱞᱟᱹᱭᱟ, ᱫᱮᱠᱷᱤ ᱞᱮᱞᱟ ᱠᱟᱹᱴᱤᱡ ᱞᱮᱞᱟ ᱦᱩᱭᱩᱜᱼᱟ᱾ ᱪᱟᱞᱟᱜ᱾ ᱥᱴᱮᱴᱟᱥ ᱟᱵᱚ ᱡᱤᱭᱚᱱ ᱠᱷᱟᱸᱰᱟᱣ ᱞᱟᱹᱜᱤᱫ ᱛᱮ ᱟᱹᱰᱤ ᱜᱟᱱ ᱵᱷᱩᱢᱤᱠᱟ ᱯᱟᱞᱚᱱ ᱫᱟ ᱱᱚᱣᱟ ᱥᱴᱮᱴᱟᱥ᱾ ᱛᱤᱸᱜᱩ, ᱫᱩᱲᱩᱵ, ᱡᱚᱢ, ᱧᱩ, ᱥᱠᱩᱞ ᱪᱟᱞᱟᱜ, ᱠᱚᱞᱮᱡᱽ ᱪᱟᱞᱟᱜ, ᱠᱟᱹᱢᱤ ᱪᱟᱞᱟᱜ, ᱯᱷᱟᱱᱥᱚᱱ ᱧᱮᱞ ᱪᱟᱞᱟᱜ, ᱯᱷᱟᱱᱥᱚᱱ ᱨᱮ ᱠᱩᱲᱤ ᱯᱚᱴᱟᱣ, ᱩᱱᱤ ᱥᱟᱶ ᱯᱳᱭᱞᱳ ᱧᱟᱯᱟᱢ, ᱩᱱᱤ ᱛᱟᱨᱯᱚᱨ ᱵᱨᱮᱠᱟᱯ, ᱡᱚᱛᱚ ᱥᱴᱮᱴᱟᱥ ᱨᱮᱢ ᱧᱮᱞ ᱧᱟᱢᱟ᱾ ᱟᱨ ᱮᱢᱚᱱ ᱦᱚᱸ ᱠᱚᱲᱟ ᱢᱮᱱᱟᱜ ᱠᱚᱣᱟ, ᱮᱭ ᱜᱟᱨᱞᱯᱷᱨᱮᱱᱰ ᱟᱜ ᱪᱷᱚᱵᱤ ᱮᱰᱤᱴ ᱠᱟᱛᱮ, ᱥᱤᱸᱫᱩᱨ ᱞᱟᱜᱟᱣ ᱠᱟᱛᱮ ᱯᱷᱮᱥᱵᱩᱠ ᱨᱮ ᱥᱴᱮᱴᱟᱥ ᱞᱟᱜᱟᱣ ᱠᱮᱫᱟᱭ, "ᱢᱟᱭ ᱣᱟᱭᱤᱯᱷ" ᱠᱮᱯᱥᱚᱱ ᱨᱮ ᱚᱞ ᱠᱮᱫᱟᱭ᱾ ᱱᱚᱣᱟ ᱠᱤ ᱢᱟᱱᱟ ᱜᱟᱱᱚᱜᱼᱟ? ᱮ, ᱡᱟᱦᱟᱱᱟᱜ ᱪᱤᱠᱟᱹᱭ ᱟᱨ ᱵᱟᱢ ᱪᱤᱠᱟᱹᱭ, ᱠᱚᱢ ᱥᱮ ᱠᱚᱢ ᱪᱟᱹᱰᱤ ᱵᱟᱜᱽ ᱛᱮ ᱮᱢᱟ ᱞᱮᱢᱮ᱾ ᱦᱳᱣᱟᱴᱥᱮᱯ ᱠᱚᱨᱮ ᱠᱩᱲᱤ ᱠᱚᱣᱟᱜ ᱥᱴᱮᱴᱟᱥ ᱫᱚᱦᱚ ᱨᱮᱱᱟᱜ ᱠᱟᱭᱫᱟ ᱵᱟᱢ ᱵᱟᱲᱟᱭᱟ᱾ ᱦᱚᱭᱛᱳ ᱫᱚᱦᱚ ᱠᱮᱫᱟᱭ, "আজ আমার রিচার্জ শেষ হয়ে যাচ্ছে, ওই প্রিয় রিচার্জ করে দাও।" ᱟᱫᱚ ᱧᱮᱞ ᱢᱮ, ᱦᱚᱭᱛᱳ ᱯᱮᱭᱟ ᱠᱚᱲᱟ ᱢᱮᱱᱟᱜ ᱠᱚᱛᱮ, ᱥᱟᱵ ᱢᱮ 1 ᱱᱚᱢᱵᱚᱨ ᱠᱚᱲᱟ ᱨᱤᱪᱟᱨᱡᱽ ᱠᱮᱫᱟᱭ, ᱟᱫᱚ ᱠᱩᱲᱤ 1 ᱱᱚᱢᱵᱚᱨ ᱠᱚᱲᱟ ᱞᱟᱹᱜᱤᱫ ᱛᱮ ᱟᱨᱚ ᱢᱤᱫᱴᱟᱝ ᱥᱴᱮᱴᱟᱥ ᱫᱚᱦᱚ ᱠᱮᱫᱟᱭ, ᱥᱩᱫᱷᱩ 1 ᱱᱚᱢᱵᱚᱨ ᱠᱚᱲᱟ ᱜᱮ ᱧᱮᱞ ᱧᱟᱢᱟᱭ, ᱵᱟᱠᱤ ᱡᱷᱚᱛᱚ ᱦᱟᱭᱤᱰ ᱠᱮᱫ ᱠᱚᱣᱟᱭ᱾ ᱚᱞ ᱠᱮᱫᱟ, "আমার সোনা খুব কেয়ারিং, ড্যাশ প্লাস ড্যাশ, লাভ you, love you, চুমা, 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 চুমা।" ᱚᱱᱟ ᱧᱮᱞ ᱛᱮᱜᱮ ᱫᱚ ᱠᱚᱲᱟ ᱵᱟᱵᱟᱨᱮ ᱯᱨᱚᱪᱩᱨ ᱵᱤᱥᱟᱞ ᱨᱟᱹᱥᱠᱟᱹ᱾ ᱡᱟ ᱢᱤᱫ ᱫᱤᱱ ᱠᱟᱹᱢᱤ ᱠᱟᱛᱮ ᱚᱱᱟ ᱨᱳᱡᱽᱜᱟᱨ ᱞᱮᱫ ᱴᱟᱠᱟ ᱡᱷᱚᱛᱚ ᱦᱤᱲᱤᱧ ᱜᱚᱫ ᱠᱟᱜᱼᱟ, ᱡᱟ ᱠᱚᱥᱴᱚ ᱞᱮᱱᱟ ᱡᱷᱚᱛᱚ ᱦᱤᱲᱤᱧ ᱜᱚᱫ ᱠᱟᱜᱼᱟ᱾ ᱛᱟᱨᱯᱚᱨ ᱠᱩᱲᱤ ᱟᱨ ᱢᱤᱫᱴᱟᱝ ᱥᱴᱮᱴᱟᱥ ᱞᱟᱜᱟᱣᱟᱭ 2-3 ᱱᱚᱢᱵᱚᱨ ᱠᱚᱲᱟ ᱞᱟᱹᱜᱤᱫ ᱛᱮ᱾ 1 ᱱᱚᱢᱵᱚᱨ ᱠᱚᱲᱟ ᱦᱟᱭᱤᱰ ᱠᱮᱫᱟᱭ, ᱵᱟᱹᱠᱤ ᱡᱷᱚᱛᱚ ᱦᱟᱭᱤᱰ ᱠᱮᱫ ᱠᱚᱣᱟ, ᱥᱩᱫᱷᱩ 2-3 ᱱᱚᱢᱵᱚᱨ ᱠᱚᱲᱟ ᱠᱤᱱ ᱛᱟᱦᱮᱱ ᱠᱟᱱᱟ ᱳᱯᱮᱱ ᱠᱟᱛᱮ᱾ ᱚᱞ ᱠᱮᱫᱟ ᱡᱮ, "আমার আপন বলে কেউ নেই।" ᱟᱫᱚ 2-3 ᱱᱚᱢᱵᱚᱨ ᱠᱚᱲᱟ ᱢᱚᱱᱮ ᱢᱚᱱᱮ ᱛᱮᱠᱤᱱ ᱞᱟᱹᱭ ᱡᱚᱱᱟ, "ᱩᱯᱷ, ᱵᱤᱥᱟᱞ ᱰᱤᱯ ᱤᱢᱯᱨᱮᱥᱚᱱ ᱨᱮᱱᱟᱜ ᱢᱤᱫᱴᱟᱝ ᱢᱚᱠᱟ ᱛᱟᱦᱮᱸ ᱠᱟᱱᱟ ᱭᱟ, ᱢᱤᱥ ᱱᱟ᱾ ᱤᱧ ᱴᱷᱮᱱ ᱯᱚᱭᱥᱟ ᱵᱟᱹᱱᱩᱜ ᱛᱮ ᱱᱤᱛᱚᱜ᱾" ᱥᱮᱰ ᱥᱴᱮᱴᱟᱥ, ᱥᱮᱰ ᱥᱴᱮᱴᱟᱥ ᱫᱩᱞᱟᱹᱲ ᱨᱮ ᱵᱤᱥᱟᱞ ᱢᱤᱫᱴᱟᱝ ᱵᱷᱩᱢᱤᱠᱟ ᱯᱟᱞᱚᱱ ᱜᱮᱭᱟ᱾ ᱤᱧ ᱢᱚᱱᱮ ᱜᱤᱭᱟᱹᱧ ᱥᱮᱰ ᱥᱴᱮᱴᱟᱥ ᱞᱟᱜᱟᱣ ᱠᱟᱛᱮ ᱱᱩᱠᱩᱣᱟᱜ ᱪᱮᱫ ᱦᱩᱭᱩᱜ ᱠᱟᱱ ᱛᱟᱠᱚᱣᱟ? ᱡᱟᱦᱟᱸᱭ ᱠᱩᱲᱤ ᱪᱟᱞᱟᱣ ᱠᱟᱱᱟ ᱩᱱᱤ ᱟᱨᱚ ᱨᱩᱣᱟᱹᱲᱟᱭ? ᱡᱟᱦᱟᱸᱭ ᱠᱩᱲᱤ ᱪᱟᱞᱟᱣ ᱠᱟᱱᱟ ᱫᱚ ᱪᱟᱞᱟᱣ ᱠᱟᱱᱟ, ᱩᱱᱤ ᱟᱨᱚ ᱪᱮᱫᱟᱜ ᱨᱩᱣᱟᱹᱲᱟᱭ ᱥᱴᱮᱴᱟᱥ ᱧᱮᱞ ᱠᱟᱛᱮ ᱫᱚ? ᱡᱟᱦᱟᱸ ᱫᱩᱞᱟᱹᱲ ᱵᱨᱮᱠᱟᱯ ᱛᱚᱯᱟᱜ ᱠᱟᱱᱟ, ᱚᱱᱟ ᱟᱨᱚ ᱪᱤᱠᱟᱹᱛᱮ ᱡᱚᱲᱟᱜᱼᱟ ᱢᱤᱫᱴᱟᱝ ᱥᱟᱢᱟᱱᱱᱚ ᱥᱴᱮᱴᱟᱥ ᱛᱮ, ᱥᱟᱢᱟᱱᱱᱚ 30 ᱥᱮᱠᱮᱱᱰ ᱨᱮᱱᱟᱜ ᱥᱴᱮᱴᱟᱥ ᱛᱮ? ᱚᱵᱚᱥᱥᱳᱭ ᱨᱩᱣᱟᱹᱲᱟ, ᱚᱱᱟ ᱤᱧ ᱦᱚᱸ ᱮᱠᱢᱚᱛ ᱢᱮᱱᱟᱧᱟ᱾ ᱡᱟᱦᱟᱸ ᱠᱟᱛᱷᱟ ᱟᱢ ᱢᱚᱪᱟᱛᱮ ᱵᱟᱢ ᱞᱟᱹᱭ ᱫᱟᱲᱮᱭᱟᱜᱼᱟ, ᱚᱱᱟ ᱫᱚ ᱥᱴᱮᱴᱟᱥ ᱞᱟᱹᱭᱟᱭ᱾ ᱠᱩᱲᱤ ᱡᱩᱫᱤ ᱥᱟᱹᱨᱤᱜᱮ ᱟᱢ ᱫᱩᱞᱟᱹᱲᱮᱢ ᱛᱟᱦᱮᱸᱫ, ᱚᱵᱚᱥᱥᱳᱭ ᱨᱩᱣᱟᱹᱲᱟᱭ᱾ ᱡᱩᱫᱤ ᱚᱞᱨᱮᱰᱤ ᱠᱚᱲᱟ ᱢᱮᱱᱟᱭ ᱛᱟᱭᱟ, ᱚᱠᱚᱭ ᱟᱢ ᱫᱚ? কে বে তুই? कौन है बे तू? ᱵᱟᱝ ᱨᱩᱣᱟᱹᱲᱟᱭ ᱛᱚ᱾ ᱛᱚ ᱜᱟᱛᱮ ᱠᱚ, ᱥᱴᱮᱴᱟᱥ, ᱥᱴᱳᱨᱤ, ᱟᱯᱰᱮᱴᱥ ᱡᱚᱛᱚ ᱦᱚᱲ ᱜᱮᱵᱚᱱ ᱫᱚᱦᱚᱭ ᱜᱮᱭᱟ, ᱯᱷᱮᱥᱵᱩᱠ, ᱤᱱᱥᱴᱟᱜᱨᱟᱢ, ᱦᱳᱣᱟᱴᱥᱮᱯ ᱠᱚᱨᱮ᱾ ᱛᱮᱦᱮᱧ ᱡᱟ ᱥᱴᱮᱴᱟᱥ ᱵᱚᱱ ᱧᱮᱞᱟ, ᱚᱱᱟ ᱫᱚ ᱱᱚᱨᱢᱟᱞ ᱠᱷᱚᱱ ᱟᱹᱰᱤ ᱰᱤᱯᱷᱟᱨᱮᱱᱴ, ᱥᱟᱶᱛᱮ ᱟᱹᱰᱤ ᱰᱤᱯᱷᱟᱨᱮᱱᱴ ᱰᱤᱯᱷᱟᱨᱮᱱᱴ ᱠᱮᱯᱥᱚᱱ᱾ ᱚᱱᱟ ᱵᱩᱡᱽ ᱞᱟᱹᱜᱤᱫ ᱛᱮ ᱟᱢ ᱯᱨᱚᱪᱩᱨ IQ ᱞᱟᱜᱟᱣ ᱟᱢᱟ᱾ কে আমার সাথে মেলা দেখতে যাবে? যা বলবে তাই কিনে দেবো। 2000 ᱴᱟᱠᱟ ᱱᱳᱴ ᱩᱫᱩᱜ ᱠᱟᱛᱮ, ᱪᱷᱚᱵᱤ ᱛᱩᱞᱟᱹᱣ ᱠᱟᱛᱮ ᱥᱴᱮᱴᱟᱥ ᱞᱟᱜᱟᱣ ᱠᱮᱫᱟ᱾ ᱠᱩᱲᱤ ᱵᱩᱞᱟᱹᱣ ᱨᱮᱱᱟᱜ ᱴᱨᱤᱠ ᱮᱢ ᱧᱮᱞ ᱮᱫᱟ? ᱱᱚᱰᱮ ᱠᱩᱲᱤ ᱵᱩᱞᱟᱹᱣ ᱞᱟᱹᱜᱤᱫ ᱛᱮ ᱚᱠᱚᱭ ᱠᱟᱹᱢᱤᱭ ᱫᱟᱭ? ᱥᱴᱮᱴᱟᱥ᱾ ᱢᱟᱱᱮ ᱡᱚᱢ ᱧᱩ ᱠᱟᱛᱮ ᱠᱳᱱᱳ ᱠᱟᱹᱢᱤ ᱵᱟᱹᱱᱩᱜᱼᱟ᱾ ᱯᱚᱭᱥᱟ ᱡᱟᱦᱟᱸ ᱞᱮᱠᱟᱛᱮ 2000 ᱴᱟᱠᱟ ᱨᱳᱡᱽᱜᱟᱨ ᱠᱟᱫᱟᱭ, ᱥᱴᱮᱴᱟᱥ ᱞᱟᱜᱟᱣ ᱠᱮᱫᱟᱭ᱾ ᱢᱟ, ᱱᱚᱣᱟ ᱫᱚ ᱵᱩᱡᱽ ᱧᱟᱢᱚᱜ ᱠᱟᱱᱟ, ᱱᱚᱣᱟ ᱫᱚ ᱥᱮᱨᱚᱠᱚᱢ ᱢᱟᱱᱮ ᱳᱭ ᱦᱟᱭᱯᱷᱟᱭ ᱠᱚᱲᱟ ᱫᱚ ᱵᱟᱝ ᱠᱚᱨᱟᱣ ᱠᱟᱫᱟᱭ᱾ ᱳᱭ ᱡᱟᱦᱟᱸ ᱞᱮᱠᱟ ᱠᱷᱚᱭ ᱢᱚᱭ ᱠᱟᱛᱮ ᱡᱩᱫᱤ 12000 ᱴᱟᱠᱟ ᱡᱚᱜᱟᱲ ᱠᱟᱫᱟᱭ, ᱥᱴᱮᱴᱟᱥ ᱞᱟᱜᱟᱣ ᱠᱮᱫᱟᱭ᱾ ডিজে অ্যাট আজকের। ᱱᱚᱣᱟ ᱫᱚ ᱠᱚᱲᱟ ᱪᱮᱫ ᱞᱟᱹᱭ ᱦᱚᱪᱚᱭ ᱫᱟᱭᱟ? ᱟᱡᱠᱮᱨ ᱵᱚᱞᱮ ᱠᱳᱱᱳ ᱡᱟᱭᱜᱟ ᱢᱮᱱᱟᱜᱼᱟ ᱠᱤ? ᱚ, ᱟᱹᱰᱤ ᱦᱟᱭᱟᱨ ᱮᱡᱩᱠᱮᱴᱮᱰ ᱠᱚᱲᱟ ᱠᱟᱱᱟᱭᱟ, ᱞᱟᱹᱭ ᱦᱩᱭᱩᱜᱼᱟ᱾ Me and my friends আজকে বিষ্ণুপুরা। ᱯᱷᱮᱥᱵᱩᱠ ᱨᱮ 90% ᱦᱚᱲ ᱜᱮ ᱱᱚᱝᱠᱟᱱᱟᱜ ᱠᱮᱯᱥᱚᱱ ᱠᱚ ᱚᱞ ᱜᱮᱭᱟ᱾ ᱟᱫᱷᱟ ᱤᱝᱞᱤᱥ, ᱟᱫᱷᱟ ᱵᱟᱝᱞᱟ, ᱟᱫᱷᱟ ᱦᱤᱱᱫᱤ, ᱟᱫᱷᱟ ᱥᱟᱶᱛᱟᱞ᱾ ᱪᱮᱫ ᱪᱤᱠᱟᱹ ᱠᱚᱜᱼᱟ? ᱯᱩᱨᱟᱹ ᱜᱮ ᱤᱝᱞᱤᱥ ᱛᱮ ᱚᱞ ᱞᱮᱠᱷᱟᱱ ᱪᱮᱫ ᱪᱤᱠᱟᱹ ᱠᱚᱜᱼᱟ? ᱟᱨ ᱵᱟᱝᱞᱟ ᱠᱷᱟᱱ ᱯᱩᱨᱟᱹ ᱜᱮ ᱵᱟᱝᱞᱟ ᱛᱮ ᱚᱞ ᱠᱮᱭᱟ, ᱪᱮᱫ ᱪᱤᱠᱟᱹ ᱠᱚᱜᱼᱟ? ᱟᱨᱚ ᱵᱤᱥᱱᱩᱯᱩᱨ ᱫᱚ ᱵᱟᱝ, ᱵᱤᱥᱱᱩᱯᱩᱨᱟ᱾ ᱧᱩᱛᱩᱢ ᱫᱚ ᱵᱟᱹᱧ ᱞᱟᱹᱭ ᱛᱟᱠᱚᱣᱟ, ᱵᱟᱝᱠᱷᱟᱱ ᱩᱱᱠᱩᱣᱟᱜ ᱥᱩᱱᱟᱢ ᱠᱷᱚᱱ ᱫᱩᱨᱱᱟᱢ ᱜᱮ ᱵᱮᱥᱤ ᱦᱩᱭᱩᱜ ᱛᱟᱠᱚᱣᱟ᱾ ᱟᱡ ᱟᱭᱳ ᱟᱡ ᱵᱟᱵᱟ ᱠᱤᱱ ᱞᱟᱹᱭᱟ, "ᱪᱮᱫ ᱞᱟᱹᱜᱤᱫ ᱤᱧ ᱯᱟᱲᱦᱟᱣᱮᱫ ᱢᱮᱭᱟ ᱵᱟᱹᱵᱩ, ᱩᱱᱟᱹᱜ ᱴᱟᱠᱟ ᱮᱢ ᱠᱟᱛᱮ ᱫᱚ?" ᱢᱤᱥ ᱭᱩ ᱜᱳ, ᱵᱟᱵᱟᱨᱮ᱾ ᱮᱭᱟ, ᱩᱱᱤ ᱠᱩᱲᱤᱭᱟᱜ ᱱᱟᱢᱵᱟᱨ ᱫᱚ ᱟᱢ ᱴᱷᱮᱱ ᱢᱮᱱᱟᱜᱼᱟ, ᱛᱟᱦᱞᱮ ᱯᱷᱳᱱ ᱠᱟᱛᱮ ᱢᱮᱱ ᱠᱮᱭᱟ ᱛᱚ, "ᱩᱭᱦᱟᱹᱨᱮᱫ ᱢᱮᱭᱟᱹᱧ ᱜᱳ, ᱧᱟᱯᱟᱢ ᱟᱞᱟᱝ ᱫᱮᱞᱟ᱾" ᱥᱴᱮᱴᱟᱥ ᱞᱟᱜᱟᱣ ᱨᱮ ᱪᱮᱫ ᱫᱚᱨᱠᱟᱨ ᱛᱟᱦᱮᱸ ᱠᱟᱱᱟ? ᱫᱩᱞᱟᱹᱲ ᱵᱟᱹᱲᱛᱤᱜᱼᱟ ᱥᱮ ᱪᱮᱫ? Bro and her GF. ᱵᱟᱦ ᱵᱚᱠᱚᱧ, ᱚᱠᱟᱨᱮ ᱤᱝᱞᱤᱥ ᱮᱢ ᱥᱮᱬᱟ ᱞᱟᱜᱼᱟ? ᱟᱞᱮ ᱠᱟᱹᱴᱤᱡ ᱢᱮᱛᱟᱞᱮ ᱢᱮ, ᱟᱞᱮ ᱦᱚᱸ ᱤᱝᱞᱤᱥ ᱞᱮ ᱥᱮᱬᱟᱭᱟ᱾ ᱟᱞᱮ ᱦᱚᱸ ᱛᱚ ᱤᱝᱞᱤᱥ ᱥᱮᱬᱟ ᱨᱮᱱᱟᱜ ᱤᱪᱪᱷᱟᱹ ᱢᱤᱫᱴᱟᱝ ᱢᱮᱱᱟᱜ ᱛᱟᱞᱮᱭᱟ ᱥᱮ ᱪᱮᱫ? First team. ᱤᱧ ᱪᱤᱱᱛᱟᱹᱭ ᱜᱮᱭᱟ, ᱱᱩᱠᱩ ᱥᱟᱹᱨᱤᱜᱮ ᱵᱟᱠᱚ ᱵᱟᱲᱟᱭᱟ ᱥᱮ ᱥᱴᱳᱨᱤ ᱨᱮ ᱠᱚᱥᱪᱮᱱ ᱠᱚ ᱫᱚᱦᱚ ᱦᱚᱴᱚ ᱠᱟᱜ ᱠᱟᱱᱟ? ᱯᱚᱭᱮᱱᱴ ᱨᱮᱱᱟᱜ ᱠᱟᱛᱷᱟ ᱦᱩᱭᱩᱜ ᱠᱟᱱᱟ, ᱟᱢ ᱯᱷᱟᱥᱴ ᱴᱟᱭᱤᱢ ᱦᱩᱲᱩ ᱨᱮ ᱨᱟᱱᱮᱢ ᱮᱢᱟᱜ ᱠᱟᱱᱟ, ᱥᱴᱳᱨᱤ ᱞᱟᱜᱟᱣ ᱨᱮᱱᱟᱜ ᱪᱮᱫ ᱫᱚᱨᱠᱟᱨ? ᱠᱩᱲᱤ ᱠᱚ ᱯᱚᱴᱟᱜ ᱵᱟᱝ? ᱠᱩᱲᱤ ᱠᱚ ᱞᱟᱹᱭᱟ ᱦᱩᱭᱩᱜ ᱠᱟᱱᱟ, "ᱱᱩᱭ ᱫᱚ ᱠᱟᱹᱢᱤ ᱠᱚᱲᱟ ᱠᱟᱱᱟᱭ ᱱᱟ, ᱱᱩᱭ ᱴᱷᱮᱱ ᱜᱮ ᱯᱚᱴᱟᱣ ᱦᱚᱪᱚ ᱦᱩᱭᱩᱜᱼᱟ", ᱥᱮ ᱪᱮᱫ? I miss you ᱥᱳᱱᱟ᱾ ᱟᱦᱟᱦᱟᱦᱟ, ᱱᱚᱣᱟ ᱜᱮᱛᱚᱧ ᱯᱟᱸᱡᱟᱭᱮᱫ ᱛᱟᱦᱮᱸᱫ᱾ ᱠᱚᱲᱟ ᱫᱟᱹᱛᱟᱹᱱᱤ ᱠᱟᱱᱟᱭ, ᱥᱮᱞᱯᱷᱤ ᱨᱟᱠᱟᱵ ᱱᱟᱭ, ᱥᱴᱳᱨᱤ ᱞᱟᱜᱟᱣ ᱠᱮᱫᱟᱭ, "I miss you ᱥᱳᱱᱟ᱾" ᱮᱭᱟ, ᱴᱷᱤᱠ ᱢᱚᱛᱚ ᱠᱟᱹᱴᱤᱡ ᱥᱯᱮᱞᱤᱝ ᱫᱚ ᱧᱮᱞ ᱢᱮ᱾ ᱮᱭᱟ, ᱱᱚᱣᱟ ᱵᱚᱭᱮᱥ ᱨᱮ ᱡᱩᱫᱤᱢ ᱱᱚᱝᱠᱟᱭᱮᱫᱟ, ᱟᱢ ᱟᱨ ᱟᱢᱤᱡ ᱥᱳᱱᱟ ᱡᱚᱠᱷᱚᱱ ᱢᱤᱫᱴᱟᱝ ᱵᱮᱵᱤ ᱵᱤᱱ ᱵᱮᱱᱟᱣᱮᱭᱟ, ᱩᱱᱤ ᱵᱮᱵᱤ ᱪᱮᱫ ᱵᱤᱱ ᱥᱮᱬᱟᱣᱟᱭᱟ? My friend, so happy married life you. ᱱᱮᱛᱟᱨ ᱡᱟᱦᱟᱸᱭ ᱜᱮ ᱵᱟᱹᱦᱩ ᱠᱚ ᱟᱹᱜᱩᱭᱮᱫ ᱠᱚᱣᱟ, ᱟᱭᱟᱜ ᱫᱩᱣᱟᱹᱨ ᱨᱮᱫᱚ ᱧᱮᱞ ᱫᱚ ᱪᱟᱞᱟᱜ ᱵᱟᱭ ᱦᱩᱭᱩᱜ ᱛᱟᱢᱟ, ᱥᱴᱮᱴᱟᱥ ᱨᱮᱜᱮᱢ ᱧᱮᱞ ᱢᱟᱨᱮ ᱠᱚᱜ ᱠᱟᱱᱟ᱾ ᱟᱨ ᱠᱮᱯᱥᱮᱱ ᱨᱮᱱᱟᱜ ᱫᱚ ᱠᱳᱱᱳ ᱡᱚᱵᱟᱵ ᱵᱟᱹᱱᱩᱜᱼᱟ᱾ ᱡᱟᱦᱟᱸᱭ ᱯᱟᱲᱦᱟᱜᱼᱟ ᱩᱱᱤ ᱜᱮ ᱞᱟᱡᱟᱜᱼᱟᱭ᱾ My Friday. ᱚᱠᱟᱨᱮ ᱠᱟᱹᱢᱤ ᱪᱟᱞᱟᱣ ᱠᱟᱱᱟᱭ, ᱥᱮᱞᱯᱷᱤ ᱨᱟᱠᱟᱵ ᱠᱟᱛᱮ ᱥᱴᱳᱨᱤ ᱞᱟᱜᱟᱣ ᱠᱮᱫᱟᱭ, "My Friday." ᱚᱱᱟᱛᱤᱧ ᱞᱟᱹᱭᱟ ᱠᱟᱹᱴᱤᱡ ᱯᱟᱲᱦᱟᱜ ᱯᱮ ᱵᱚᱠᱚᱧ᱾ Thank you Dipali. ᱱᱩᱭᱟᱜ ᱫᱚ ᱯᱷᱮᱥᱵᱩᱠ ᱟᱭᱰᱤ ᱞᱟᱹᱭ ᱞᱟᱜᱟᱣ ᱤᱧᱟ, ᱵᱟᱝᱠᱷᱟᱱ ᱱᱚᱣᱟ ᱨᱮ ᱠᱳᱱᱳ ᱥᱮᱱᱥ ᱵᱟᱝ ᱵᱮᱱᱟᱜᱼᱟ᱾ ᱠᱟᱹᱴᱤᱡ ᱪᱮᱴ ᱵᱚᱱ ᱯᱟᱲᱦᱟᱣ ᱞᱮᱱ ᱜᱮ᱾ পাঠিয়ে দেবে তো? কোথায় এটা? ধডাগি। আজ তোর বাড়িটা দে। হ্যাপি বাড়িটা দে। ᱱᱩᱭ ᱫᱚ ᱵᱟᱨᱛᱷᱰᱮ ᱩᱭᱤᱥ ᱠᱟᱱᱟ ᱥᱮ ᱪᱮᱫ ᱩᱭᱤᱥ ᱠᱟᱱᱟᱭᱟ? ᱵᱩᱡᱽ ᱢᱮ ᱟᱫᱚ, ᱛᱤᱱᱟᱹᱜ ᱴᱮᱞᱮᱱᱴᱮᱰ ᱠᱩᱲᱤ ᱠᱟᱱᱟᱭ᱾ ᱯᱨᱚᱯᱷᱟᱭᱤᱞ ᱯᱤᱠᱪᱟᱨ ᱧᱮᱞ ᱢᱮ, ᱫᱚᱱ ᱜᱩᱡᱩᱜ ᱟᱢ᱾ ᱚᱠᱚᱭ ᱚᱠᱚᱭ ᱯᱮ ᱪᱮᱴ ᱵᱟᱲᱟ ᱠᱟᱫᱮᱭᱟ? ᱱᱩᱭ ᱠᱩᱲᱤ ᱫᱚ ᱯᱚᱴᱟᱣ ᱢᱩᱥᱠᱤᱞᱚᱜ ᱫᱚᱭᱟ, ᱪᱤᱠᱟᱹᱢ ᱯᱚᱴᱟᱣᱮᱭᱟ? ᱟᱢ ᱪᱮᱫ ᱮᱢ ᱚᱞᱟ ᱟᱨ ᱟᱡ ᱪᱮᱫ ᱚᱞᱟᱢᱟᱭ? ᱛᱚ ᱜᱟᱛᱮ ᱠᱚ, ᱛᱮᱦᱮᱧ ᱫᱚ ᱱᱩᱱᱟᱹᱜ ᱜᱮ᱾ ᱵᱷᱤᱰᱤᱭᱳ ᱡᱩᱫᱤ ᱠᱟᱹᱴᱤᱡ ᱠᱩᱥᱤ ᱵᱩᱡᱽ ᱠᱮᱫᱟ, ᱞᱟᱭᱤᱠ ᱟᱜ ᱯᱮ, ᱟᱨ ᱪᱮᱱᱮᱞ ᱥᱟᱵᱥᱠᱨᱟᱭᱤᱵ ᱫᱚ ᱠᱚᱢᱯᱟᱞᱥᱟᱨᱤ ᱠᱟᱱᱟ, ᱯᱞᱤᱡ ᱥᱟᱵᱥᱠᱨᱟᱭᱤᱵ ᱯᱮ ᱥᱮ᱾ ᱴᱷᱤᱠ ᱜᱮᱭᱟ ᱛᱚᱵᱮ, thanks for watching.